ᱟᱨ ᱛᱚ ᱱᱤᱛᱚᱜ ᱫᱚ ᱥᱮᱛᱟᱜ ᱥᱮᱛᱟᱜ ᱯᱩᱨᱟᱹ ᱥᱮᱛᱟᱜ ᱨᱮᱭᱟᱜ ᱠᱟᱹᱢᱤ ᱞᱟᱜᱟᱣ ᱟᱠᱟᱱᱟᱞᱮ᱾ ᱚᱱᱛᱮ ᱫᱚ ᱛᱤᱦᱤᱧ ᱫᱚᱞᱮ ᱯᱟᱛᱲᱟ ᱯᱤᱴᱷᱟᱹᱭᱟ᱾ ᱛᱤᱦᱤᱧ ᱫᱚ ᱠᱟᱱᱟ ᱟᱞᱟᱥᱤᱭᱟᱹ ᱥᱟᱠᱨᱟᱛ᱾ ᱛᱚ ᱢᱟ ᱡᱚᱛᱚ ᱠᱚ ᱟᱹᱰᱤ ᱟᱹᱰᱤ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱥᱮᱛᱟᱜ ᱠᱷᱚᱱ ᱮᱦᱚᱵ ᱠᱟᱱᱟ ᱚᱱᱟ ᱯᱤᱴᱷᱟᱹ ᱠᱚ ᱵᱟᱲᱟᱭ ᱵᱟᱠᱷᱨᱟ ᱜᱮ᱾ ᱛᱤᱦᱤᱧ ᱫᱚ ᱥᱟᱠᱨᱟᱛ ᱠᱟᱱᱟ ᱱᱚᱸᱰᱮᱱᱟᱜ ᱟᱞᱮ ᱴᱷᱮᱭᱟᱜ᱾ ᱛᱚ ᱚᱱᱟ ᱵᱟᱠᱷᱨᱟ ᱜᱮ ᱯᱤᱴᱷᱟᱹ ᱵᱟᱲᱟᱭᱟᱞᱮ, ᱡᱚᱢᱟᱞᱮ᱾ ᱟᱨᱦᱚᱸ ᱛᱤᱦᱤᱧ ᱦᱚᱸ, ᱦᱚᱞᱟ ᱦᱚᱸ ᱵᱩᱜᱤᱛᱮ ᱡᱚᱢ ᱦᱩᱭᱩᱜ ᱠᱟᱱ ᱛᱟᱦᱮᱱᱟ, ᱛᱤᱦᱤᱧ ᱦᱚᱸ ᱵᱩᱜᱤ ᱛᱮᱞᱮ ᱡᱚᱢ ᱵᱟᱲᱟᱭᱮᱫ ᱠᱟᱱᱟ ᱠᱷᱟᱹᱞᱤ᱾ ᱚᱱᱟ ᱠᱚᱫᱚ ᱠᱚ ᱠᱟᱹᱢᱤ ᱛᱷᱟᱠᱟᱣ ᱟᱠᱟᱱ ᱛᱟᱞᱮᱭᱟ᱾ ᱦᱮᱞᱮᱱᱟ ᱫᱚ ᱟᱹᱰᱤ ᱠᱟᱹᱢᱤ ᱠᱩᱲᱤ ᱠᱟᱱᱟᱭ, ᱦᱚᱸ ᱚᱱᱛᱮ ᱨᱮ ᱱᱟᱹᱞᱤ ᱥᱟᱯᱷᱟᱭ ᱠᱟᱱ ᱛᱟᱞᱮᱭᱟ᱾ ᱵᱟᱥᱮ ᱦᱮᱞᱮᱱᱟ, ᱟᱹᱰᱤ ᱠᱟᱹᱢᱤ ᱠᱩᱲᱤ ᱠᱟᱱᱟᱢ ᱟᱢ ᱫᱚ᱾ ᱱᱟᱹᱞᱤ ᱥᱟᱯᱷᱟᱭᱮᱫ ᱠᱟᱱ ᱛᱟᱞᱮᱭᱟ᱾ ᱟᱨ ᱦᱟᱹᱱᱠᱩ ᱜᱤᱫᱽᱨᱟᱹ ᱫᱚ ᱦᱟᱱᱛᱮ ᱠᱚ ᱫᱟᱹᱛᱟᱹᱱᱤᱜ ᱠᱟᱱᱟ ᱟᱫᱚᱢ ᱠᱚᱫᱚ᱾ ᱚᱸᱰᱮ ᱵᱟᱵᱟ ᱫᱚᱭ ᱥᱩᱱᱩᱢ ᱯᱤᱴᱷᱟᱹᱭᱮᱫ ᱠᱟᱱ ᱛᱟᱞᱮᱭᱟ᱾ ᱤᱱᱟᱹᱜ ᱜᱷᱟᱹᱲᱤᱡ ᱨᱮ ᱤᱱᱟᱹᱜ ᱜᱮ ᱦᱩᱭ ᱠᱟᱱ ᱫᱚ? ᱡᱩᱫᱟᱹ ᱠᱮᱫᱟᱢ? ᱱᱚᱣᱟ ᱫᱚ ᱠᱟᱱᱟ ᱡᱤᱞ᱾ ᱛᱚ ᱯᱟᱛᱲᱟ ᱯᱤᱴᱷᱟᱹᱭ ᱞᱟᱹᱜᱤᱫ ᱱᱚᱣᱟ ᱜᱮ ᱛᱷᱚᱲᱟ ᱠᱟᱹᱴᱤᱡ ᱧᱚᱜ ᱮᱫ ᱠᱟᱱᱟᱞᱮ᱾ ᱦᱟᱱᱮ ᱦᱟᱱᱛᱮ ᱜᱚᱜᱚᱭ ᱪᱚᱸᱫᱟ ᱴᱷᱤᱠ ᱠᱟᱫᱟ ᱯᱟᱛᱲᱟ ᱯᱤᱴᱷᱟᱹᱭ ᱞᱟᱹᱜᱤᱫ ᱦᱟᱱᱟ ᱛᱟᱥᱞᱟ᱾ ᱚᱱᱛᱮ ᱨᱮ ᱡᱤᱞ ᱞᱮ ᱞᱚᱞᱚᱭᱮᱫ ᱠᱟᱱᱟ᱾ ᱦᱚᱞᱟ ᱫᱚ ᱵᱟᱞᱮ ᱡᱚᱢ ᱫᱟᱲᱮᱭᱟᱫᱟ ᱥᱮ, ᱛᱚ ᱛᱤᱦᱤᱧ ᱫᱚ ᱚᱱᱟ ᱠᱚᱜᱮ ᱞᱚᱞᱚ ᱠᱟᱛᱮ ᱡᱚᱢ ᱟᱞᱮ᱾ ᱟᱨ ᱱᱟᱱᱟ ᱫᱚ ᱱᱤᱛᱚᱜ ᱱᱩᱠᱤᱱ ᱯᱮᱲᱟ ᱠᱚ ᱦᱮᱡ ᱠᱟᱱᱟ ᱟᱨᱦᱚᱸ ᱥᱮ, ᱟᱫᱚ ᱱᱩᱠᱤᱱ ᱫᱚ ᱠᱟᱴᱠᱚᱢ ᱞᱟᱹᱜᱤᱫ ᱠᱤᱱ ᱪᱟᱞᱟᱜ ᱠᱟᱱᱟ᱾ देखेंगे। ᱦᱮᱞᱮᱱᱟ ᱫᱚ ᱟᱡ ᱜᱮ ᱯᱮᱲᱟ ᱦᱚᱲ ᱞᱮᱠᱟ᱾ ᱠᱟᱴᱠᱚᱢ ᱠᱚ ᱨᱟᱠᱟᱵ ᱠᱟᱱᱟ ᱥᱮᱛᱟᱜ ᱥᱮᱛᱟᱜ᱾ अरे, मेरा ग्लास भी उठा के लेके। पापा अभी पकड़ा गया। ठंडा वाला काटता। अरे, यहाँ पर भी। उधर भी हो गया। ᱢᱤᱫ ᱫᱟᱜ ᱛᱮᱜᱮ ᱠᱟᱴᱠᱚᱢ ᱠᱚ ᱞᱟᱜᱟᱣ ᱮᱱ ᱫᱚ᱾ ᱫᱩ ᱟᱹᱜᱩᱭ ᱢᱮ, ᱫᱷᱤᱨᱤ ᱟᱹᱜᱩᱭ ᱢᱮ᱾ ᱫᱷᱤᱨᱤ ᱟᱹᱜᱩᱭ ᱢᱮ᱾ ᱚᱪᱚᱜ ᱢᱮ᱾ ᱢᱮ ᱠᱟᱴᱠᱚᱢ ᱪᱟᱰᱟᱣ ᱜᱮ ᱧᱩᱢᱟ᱾ ᱦᱮᱸ, ᱥᱟᱥᱛᱟ ᱵᱟ᱾ ᱵᱟᱭ ᱪᱟᱞᱟᱜ ᱠᱟᱱᱟ᱾ ᱢᱟᱥᱮ ᱦᱟᱱᱛᱮ ᱠᱷᱚᱱ ᱢᱤᱫ ᱴᱷᱮᱞᱟ ᱟᱹᱜᱩᱭ ᱢᱮ᱾ ᱟᱨᱮ ᱵᱟᱞ ᱢᱮ ᱯᱷᱮᱠ ᱠᱟᱨᱠᱮ ᱱᱟ ᱪᱟᱦᱤᱭᱮ᱾ ᱦᱮᱸ᱾ ᱠᱟᱨᱱᱟ ᱪᱟᱦᱤᱭᱮ᱾ ᱟᱢ ᱜᱮᱢ ᱠᱷᱟᱞᱚᱜ ᱛᱤᱧᱟ᱾ ᱠᱟᱯᱟᱨ ᱢᱮ ᱛᱚ ᱪᱷᱳᱲᱮᱜᱤ ᱱᱟ ᱛᱟᱵ ᱫᱮᱠᱷᱱᱮ ᱠᱮ ᱞᱤᱭᱮ᱾ ᱵᱟᱲᱟ ᱢᱩᱥᱠᱤᱞ᱾ ᱵᱟᱯ ᱨᱮ ᱵᱟᱯ, ᱰᱟᱭᱨᱮᱠᱴ 10 ᱜᱩᱱᱟ᱾ ᱢᱟ, ᱢᱟ ᱠᱟᱴᱠᱚᱢ, ᱱᱤᱭᱟᱹ ᱫᱚ ᱟᱪᱪᱷᱟ᱾ ᱦᱮᱸ᱾ ᱵᱟᱯ ᱨᱮ, ᱰᱚᱵᱚᱞ, ᱩᱥᱠᱟ ᱵᱷᱤ ᱰᱚᱵᱚᱞ᱾ ᱦᱮᱸ? ᱵᱷᱟᱭᱭᱟ, 500, 500 ᱨᱮ ᱱᱟᱢᱨᱤ, ᱵᱟᱯ ᱨᱮ, 1200᱾ ᱵᱟᱭ᱾ ᱵᱟᱭ ᱧᱮᱞ᱾ निकाला जाए। ᱟᱢ ᱢᱟ ᱢᱤᱫ ᱜᱷᱟᱹᱲᱤᱡ ᱛᱮᱢ ᱞᱟᱸᱜᱟᱭᱮᱱ ᱦᱚᱞᱟ᱾ ᱞᱮᱱᱟ᱾ ᱦᱮᱸ, ᱟᱫᱚ ᱮᱱ ᱫᱚ ᱟᱭᱢᱟ ᱰᱷᱮᱨ ᱛᱟᱦᱮᱸ ᱠᱟᱱᱟ᱾ ᱤᱧ ᱫᱚ ᱪᱩᱱᱰᱩ ᱠᱚ ᱮᱢᱟᱫᱤᱧᱟ᱾ बाप रे, पूरा खोपे खोपे करके भर दोगी क्या बाल में? खोजते रहेगी फिर। ᱵᱟᱭ ᱧᱟᱢᱟ ᱯᱚᱭᱥᱟ᱾ ᱯᱟᱹᱴᱩᱭᱟᱠᱚ ᱵᱚᱞᱮ ᱥᱮ? ᱪᱮᱛᱟᱱ ᱠᱷᱚᱱ ᱠᱚ ᱞᱟᱜᱟᱣᱟ᱾ ᱱᱟᱱᱟ ᱱᱚᱛᱮ ᱨᱮ ᱞᱟᱹᱭᱮᱫ ᱠᱟᱱᱟ, ᱟᱠᱚ ᱥᱮᱫ ᱚᱠᱟ ᱞᱮᱠᱟ ᱠᱚ ᱯᱟᱛᱲᱟ ᱯᱤᱴᱷᱟᱹᱭᱟ᱾ ᱮᱱᱛᱮ ᱚᱱᱠᱟ ᱞᱮᱱᱠᱷᱟᱡ ᱫᱚ ᱪᱤᱠᱟᱹᱜᱼᱟ ᱵᱚᱞᱮ? ᱟᱹᱰᱤ ᱢᱚᱡᱽ ᱵᱟᱯᱚᱜ᱾ ᱥᱮ ᱵᱟᱝ ᱵᱟᱹᱦᱩ? ᱵᱟᱹᱦᱩ ᱛᱟᱠᱚ ᱥᱮᱫ ᱫᱚ ᱱᱚᱝᱠᱟ ᱠᱚ ᱤᱥᱤᱱᱟ᱾ ᱚ, ᱵᱟᱹᱦᱩ ᱛᱟᱠᱚ ᱥᱮᱫ, ᱟᱢ ᱢᱮᱱᱫᱟ ᱟᱞᱮ ᱥᱮᱫ᱾ ᱟᱞᱮ ᱥᱮᱫ ᱦᱚᱸ, ᱟᱫᱚ ᱪᱮᱫ ᱞᱮᱠᱟ? ᱚᱱᱠᱟ᱾ ᱚᱱᱮ ᱟᱫᱚ ᱚᱱᱟ ᱢᱟ ᱤᱭᱟᱹ ᱪᱟᱵᱟᱭᱮᱱ ᱛᱟᱢ᱾ ᱵᱟᱝ ᱪᱤᱠᱟᱹᱜᱼᱟ᱾ ᱡᱷᱤᱡ ᱪᱟᱵᱟᱭᱮᱱ᱾ ᱫᱮᱠ, ᱵᱟᱝ ᱡᱷᱤᱡ ᱠᱟᱱᱟ᱾ ᱟᱢ ᱛᱷᱚᱲᱤᱢ ᱢᱮᱱᱫᱟ ᱡᱷᱤᱡ ᱠᱟᱱᱟ, ᱵᱟᱝ ᱡᱷᱤᱡ ᱠᱟᱱᱟ᱾ ᱚᱱᱠᱟ ᱛᱮᱜᱮ ᱵᱟᱹᱦᱩ, ᱱᱚᱣᱟ ᱱᱟᱠᱷᱟ ᱛᱮᱜᱮ ᱤᱭᱟᱹᱭ ᱢᱮ᱾ ᱱᱚᱣᱟ ᱱᱟᱠᱷᱟ ᱯᱟᱛᱲᱟ ᱛᱮᱜᱮ ᱯᱤᱴᱷᱟᱹ ᱫᱚᱦᱚᱭ ᱢᱮ᱾ ᱦᱩᱭᱩᱜ ᱠᱟᱱᱟ ᱱᱤᱛᱚᱜ ᱫᱚ᱾ ᱱᱚᱣᱟ ᱱᱟᱠᱷᱟ ᱛᱮᱜᱮ, ᱦᱮᱸ, ᱦᱮᱸ, ᱦᱮᱸ᱾ ᱟᱨ ᱱᱤᱛᱚᱜ ᱫᱚᱞᱮ ᱱᱟᱥᱛᱟᱜ ᱠᱟᱱᱟ᱾ ᱚᱠᱚᱭ ᱤᱫᱤᱭᱟᱭ ᱠᱟᱱᱟ? ᱱᱟᱱᱤ᱾ ᱟᱪᱪᱷᱟ, ᱦᱟᱱᱮ ᱦᱟᱱᱛᱮ ᱫᱚ ᱵᱟᱵᱟ ᱛᱟᱠᱚ ᱠᱚ ᱡᱚᱢᱮᱫ ᱠᱟᱱᱟ᱾ ᱱᱚᱛᱮ ᱫᱚ ᱜᱤᱫᱽᱨᱟᱹ ᱠᱚ, ᱱᱩᱠᱩ ᱵᱟᱹᱦᱩ ᱛᱟᱠᱚ᱾ बोलिए, बोलिए ना, सुनाई दे रहा है। ᱦᱚᱯᱚᱱ, ᱤᱫᱤ ᱠᱟᱛᱮ ᱜᱮ ᱞᱩᱣᱟᱭ ᱢᱮ, ᱛᱤᱱᱟᱹᱜ ᱤᱭᱟᱹ ᱵᱟᱭ, ᱚᱱᱟ ᱫᱚ ᱟᱫᱚ ᱵᱟᱭ᱾ ᱚᱱᱛᱮ ᱨᱮ ᱟᱨᱦᱚᱸ ᱡᱤᱞ ᱩᱛᱩ ᱦᱩᱭᱩᱜ ᱠᱟᱱᱟ᱾ फिर से ढीला हो गया? ᱵᱟᱹᱵᱩᱭ ᱩᱫᱩᱜ ᱮᱫ ᱛᱟᱦᱮᱸ, ᱰᱟᱴᱟᱭ ᱪᱚᱣᱟᱜ ᱠᱮᱫᱟ ᱟᱡᱛᱮ ᱚᱱᱟᱜᱮ᱾ क्या बाबू? ᱦᱮᱸ, ᱟᱹᱰᱤ ᱢᱚᱡᱽ᱾ पानी पीने वाला है? ᱟᱹᱜᱩᱣᱟᱭ ᱢᱮ ᱫᱟᱜ᱾ ᱮᱠᱮᱱ ᱢᱚᱡᱟ ᱛᱮᱢ ᱫᱟᱬᱟ ᱵᱟᱲᱟᱭ ᱠᱟᱱᱟ ᱵᱟᱹᱵᱩ, ᱚᱱᱟ ᱜᱮᱛᱚ ᱛᱤᱱᱟᱹᱜ ᱞᱟᱹᱴᱩᱭ ᱧᱮᱞᱚᱜ ᱠᱟᱱᱟ ᱵᱟᱹᱵᱩ, ᱮᱠᱟᱞᱛᱮ ᱦᱟᱲᱟᱢ ᱦᱚᱲ ᱞᱮᱠᱟ᱾ ᱦᱮᱸ? ᱟᱨ ᱡᱤᱢᱤ ᱦᱚᱸᱛᱚ ᱦᱟᱲᱟᱢ ᱱᱟᱠᱤᱱ ᱱᱩᱠᱤᱱ ᱜᱤᱫᱽᱨᱟᱹ ᱫᱚ᱾ ᱦᱮᱸ, ᱟᱨ ᱛᱷᱚᱲᱟ ᱫᱤᱱ ᱠᱷᱟᱡ ᱜᱮ ᱫᱤᱫᱤ ᱦᱚᱸᱠᱤᱱ ᱯᱟᱨᱚᱢᱮᱭᱟ, ᱟᱢ ᱜᱮ ᱫᱟᱫᱟ ᱟᱹᱠᱤᱱ ᱢᱮ᱾ हम लोग कहाँ जा रहे हैं? बेल नहीं रे, जनुमबली। चलो मौसी, चढ़ जाओ। ᱢᱚᱥᱤ ᱫᱚᱭ ᱫᱮᱡ ᱠᱟᱱ ᱛᱟᱞᱮᱭᱟ ᱫᱟᱨᱮ ᱨᱮ, ᱡᱟᱹᱱᱩᱢᱮ ᱛᱤᱭᱮᱫ ᱛᱟᱞᱮᱭᱟ᱾ ᱚᱠᱚᱨ ᱢᱟᱹᱥᱤ, ᱛᱤᱭᱮᱫ ᱫᱟᱲᱮᱭᱟᱜ ᱠᱟᱱᱟ ᱥᱮ ᱵᱟᱝ? ᱨᱩᱠᱩᱭ ᱢᱮ᱾ ᱦᱟᱞᱟᱝ ᱵᱮᱱ, ᱦᱟᱞᱟᱝ᱾ मिल गया जनुम? हाँ, सारा कुछ ढेर सारा इसमें पका हुआ है। हाँ, बहुत टेस्टी लगेगा ना। ᱟᱨ ᱱᱚᱛᱮ ᱨᱮ ᱫᱟᱨᱮ᱾ ऊपर में तो दिखा। ᱢᱚᱥᱤ ᱧᱩᱨᱩ ᱜᱚᱜ ᱠᱟᱜ ᱠᱟᱱᱟ, ᱦᱟᱱᱮ ᱦᱟᱸᱰᱮ ᱜᱩᱪᱷᱟᱣ ᱠᱟᱜ ᱛᱟᱞᱮᱭᱟ᱾ ᱠᱷᱟᱡ ᱫᱚ ᱱᱤᱛᱚᱜ ᱫᱚᱞᱮ ᱛᱤᱭᱟᱹᱜ ᱵᱷᱟᱜᱟᱣᱱᱟ, ᱟᱫᱚ ᱱᱤᱛᱚᱜ ᱫᱚᱞᱮ ᱵᱷᱚᱨᱟᱣ ᱫᱟ, ᱪᱟᱞᱟᱜ ᱞᱟᱹᱜᱤᱫ ᱞᱮ᱾ ᱟᱨ ᱢᱚᱥᱤ ᱫᱚ ᱦᱟᱱᱛᱮ ᱯᱷᱮᱰᱚᱜ ᱠᱟᱱᱟᱭ, ᱛᱤᱱᱟᱹᱜ ᱪᱚᱴᱮ ᱫᱮᱡ ᱞᱮᱱᱟᱭ, ᱦᱟᱱ ᱦᱟᱸᱰᱮᱭ ᱫᱮᱡ ᱞᱮᱱᱟ, ᱧᱮᱞ ᱞᱮᱫᱮ ᱜᱮᱭᱟ ᱯᱮ᱾ ᱦᱮᱸ, ᱟᱹᱰᱤ ᱪᱚᱴᱮ ᱫᱮᱡ ᱠᱟᱱᱟ᱾ ᱥᱤᱢᱤ᱾ मम्मी, उसमें कितना है? बहुत सारा है, बहुत भारी लग रहा है। बहुत भारी लग रहा है। ᱦᱟᱱᱮ ᱢᱟᱢ ᱵᱟᱹᱜᱤ ᱦᱚᱴᱚᱣᱟᱜ ᱠᱟᱱ, ᱦᱟᱱᱮ ᱰᱟᱹᱨ᱾ ᱵᱟᱹᱧ ᱵᱟᱹᱜᱤᱭᱟᱜ ᱠᱟᱱᱟ, ᱟᱨᱦᱚᱸ ᱚᱱᱟ ᱠᱚᱫᱚ ᱟᱨᱦᱚᱸ ᱡᱟᱦᱟᱸ हाँ, बहुत मीठा है, खा लो। ब्लॉग मत बना। ᱠᱟᱦᱮ ᱵᱟᱹᱵᱩ, ᱟᱨ ᱵᱟᱹᱵᱩ ᱦᱚᱸ ᱦᱚᱸᱜᱼᱚᱭ ᱛᱤᱦᱤᱧ ᱱᱤᱛᱚᱜ ᱫᱚ ᱵᱮᱡᱷᱟ ᱛᱩᱧ ᱧᱮᱞ ᱞᱟᱹᱜᱤᱫ ᱞᱮ ᱥᱟᱯᱲᱟᱜ ᱠᱟᱱᱟ᱾ ᱱᱩᱠᱤᱱ ᱠᱚᱲᱟ ᱦᱚᱸᱠᱤᱱ ᱯᱟᱹᱧᱪᱤ ᱠᱟᱱᱟ ᱛᱤᱦᱤᱧ ᱫᱚ᱾ ᱟᱨ ᱱᱩᱠᱩ ᱠᱩᱲᱤ ᱵᱟᱠᱚ ᱥᱟᱹᱛᱟᱹᱜ ᱠᱟᱱᱟ᱾ ᱫᱮᱞᱟ, ᱫᱮᱞᱟ, ᱥᱟᱹᱛ ᱜᱚᱫᱚᱜ ᱯᱮ, ᱮᱱᱛᱮ ᱜᱩᱵᱩᱴ ᱜᱩᱵᱩᱴ ᱠᱚ ᱞᱟᱜᱟᱣᱮᱱ᱾ ᱟᱹᱜᱩ ᱠᱟᱜ ᱜᱮᱭᱟ ᱯᱮ ᱞᱤᱯᱤᱥᱴᱤᱠ ᱠᱚ? ᱟᱹᱜᱩ ᱜᱮ? ᱦᱟᱯᱮ, ᱦᱟᱯᱮ, ᱦᱮᱞᱮᱱᱟ ᱦᱚᱸ ᱚᱱᱛᱮ ᱨᱮ ᱯᱩᱨᱟᱹ ᱥᱟᱯᱲᱟᱜ ᱠᱟᱱᱟ, ᱱᱩᱭ ᱦᱮᱞᱮᱱᱟ᱾ ᱟᱨ ᱛᱤ ᱩᱱᱟᱹᱜ ᱢᱩᱨᱩᱠ ᱮᱢ ᱥᱟᱱᱴᱷᱟᱣ ᱠᱟᱜ ᱢᱟᱹᱭ᱾ ᱯᱷᱮᱰ ᱛᱟᱢ, ᱦᱮᱸ᱾ ᱯᱷᱮᱰ ᱛᱟᱢ, ᱯᱷᱮᱰ ᱛᱟᱢ᱾ ᱟᱨ ᱱᱩᱠᱤᱱ ᱫᱚᱠᱤᱱ ᱜᱟᱛᱮᱜ ᱠᱟᱱᱟ ᱜᱮᱢ ᱢᱳᱵᱟᱭᱤᱞ ᱨᱮ᱾ जीत सकता था। जीत गया। ᱟᱨ ᱱᱚᱛᱮ ᱨᱮ ᱛᱷᱚᱲᱟ ᱯᱷᱳᱴᱳ ᱵᱟᱲᱟᱭ ᱫᱟᱞᱮ ᱱᱤᱛᱚᱜ ᱫᱚ᱾ ᱡᱚᱛᱚ ᱞᱮ ᱞᱟᱜᱟᱣ ᱟᱠᱟᱱ ᱛᱮ ᱪᱮᱫ ᱠᱟᱱᱟ ᱞᱟᱹᱭ ᱢᱮ ᱵᱟᱹᱵᱩ? ᱪᱮᱫ ᱪᱚ ᱵᱟᱭ ᱞᱟᱹᱭ ᱠᱟᱱᱟ᱾ ᱥᱤᱢᱤ ᱫᱤᱫᱤ ᱚᱠᱟ ᱥᱟᱯᱲᱟᱣ ᱠᱟᱱᱟ? ᱱᱩᱭ ᱥᱚᱧᱡᱩ ᱢᱟᱢᱩ ᱵᱟᱢ ᱯᱟᱹᱧᱪᱤ ᱠᱟᱱᱟ᱾ कहाँ जाने वाले, बताओ प्रिंस। ᱚᱠᱟ ᱯᱮ ᱪᱟᱞᱟᱜ? क्या हो गया तुमको? कुछ नहीं। कहाँ जाएंगे बताओ? ᱚᱠᱟ ᱯᱮ ᱪᱟᱞᱟᱜ ᱠᱟᱱᱟ ᱦᱮᱞᱮᱱᱟ? ᱠᱷᱟᱹᱞᱤ ᱪᱟᱦᱟᱵᱟ ᱱᱩᱭ ᱫᱚ, ᱦᱟᱭ ᱨᱮ᱾ ᱪᱚᱞᱚ, ᱦᱟᱹᱱᱠᱩ ᱠᱚ ᱦᱚᱦᱚᱣᱟᱢ ᱠᱟᱱ ᱠᱚᱲᱟ ᱠᱚ᱾ ᱪᱚᱞᱚ᱾ ᱪᱚᱞᱚ, ᱛᱚ ᱱᱤᱛᱚᱜ ᱫᱚᱞᱮ ᱪᱟᱞᱟᱜ ᱠᱟᱱᱟ ᱵᱮᱡᱷᱟ ᱛᱩᱧ ᱧᱮᱞ᱾ ᱢᱟᱨᱟᱝ ᱜᱚ ᱛᱟᱠᱚ ᱫᱚᱠᱚ ᱦᱤᱡᱩᱜᱼᱟ ᱦᱟᱸᱜ᱾ ᱠᱚ ᱵᱟᱲᱟᱭ᱾ ᱱᱩᱭ ᱛᱟᱞᱮ ᱥᱤᱢᱤ ᱫᱤᱫᱤ᱾ ᱟᱨ ᱵᱟᱹᱵᱩ ᱛᱟᱹᱠᱤᱱ ᱢᱟ ᱯᱟᱹᱧᱪᱤ ᱠᱤᱱ ᱵᱟᱸᱫᱮ ᱞᱮᱫᱟ, ᱱᱤᱛ ᱠᱷᱟᱱ ᱜᱮᱠᱤᱱ ᱞᱟᱲᱟ ᱠᱮᱫᱟ, ᱵᱟᱹᱠᱤᱱ ᱛᱟᱲᱟᱢ ᱫᱟᱲᱮᱭᱟᱜ ᱠᱟᱱᱟ᱾ ᱦᱚᱞᱫᱤᱭᱟ᱾ ᱜᱚᱜᱚ ᱛᱚ ᱵᱟᱭ ᱦᱤᱡᱩᱜ ᱠᱟᱱᱟᱭ? ᱟᱹᱣᱨᱤ ᱠᱚ ᱛᱩᱧᱟ᱾ ᱠᱚ ᱵᱟᱲᱟᱭ ᱚᱱᱟ ᱜᱮᱛᱚ᱾ अभी नहीं हुआ। ᱟᱨ ᱟᱞᱮ ᱢᱟᱞᱮ ᱦᱮᱡ ᱮᱱ ᱟᱨ ᱵᱟᱝ ᱫᱚᱠᱚ ᱛᱩᱧ ᱵᱷᱟᱜᱟᱣᱮᱱ ᱪᱚ ᱪᱮᱫ, ᱛᱷᱚᱲᱟ ᱞᱮ ᱛᱟᱭᱱᱚᱢ ᱧᱚᱜ ᱮᱱᱟ ᱥᱮ ᱪᱮᱫ᱾ ᱮᱱᱮᱡ ᱠᱟᱱ ᱜᱮᱭᱟ ᱠᱚ ᱥᱮ ᱵᱟᱝ? ᱮᱱᱮᱡ ᱠᱟᱱ ᱜᱮᱭᱟ᱾ ᱛᱩᱧ ᱵᱷᱟᱜᱟᱣ ᱱᱟᱠᱚ, ᱦᱮᱸ? ᱯᱟᱥᱮ ᱦᱮᱸ, ᱛᱩᱧ ᱠᱮᱫᱟ ᱠᱚ ᱯᱟᱥᱮ ᱵᱮᱡᱷᱟ ᱫᱚ᱾ ᱵᱟᱞᱮ ᱦᱮᱡ ᱦᱚᱫᱚᱜ ᱠᱟᱱᱟ, ᱵᱟᱞᱮ ᱥᱟᱹᱛᱟᱹᱜ ᱠᱟᱱ ᱛᱟᱦᱮᱱᱟ ᱚᱱᱟᱛᱮ᱾ ᱛᱚ ᱵᱷᱟᱜᱟᱣ ᱱᱟᱠᱚ, ᱛᱤᱧ ᱫᱚ ᱮᱱᱮᱡ ᱠᱟᱱᱟ ᱠᱚ ᱥᱮ ᱚᱱᱛᱮ ᱨᱮ᱾ ᱛᱩᱧ ᱵᱷᱟᱜᱟᱣ ᱱᱟᱠᱚ᱾ ᱛᱟᱨ ᱯᱩᱨᱟᱹ ᱵᱷᱟᱞᱟ ᱵᱟᱞᱮ ᱥᱟᱯᱲᱟᱣ ᱦᱚᱫᱚᱜ ᱠᱟᱱᱟ᱾ ᱠᱚᱲᱟ ᱠᱚᱫᱚ ᱞᱟᱦᱟ ᱨᱮ ᱥᱟᱯᱲᱟᱣ ᱴᱷᱤᱠ ᱞᱮᱱᱟ ᱠᱚ, ᱠᱩᱲᱤ ᱛᱟᱠᱚ ᱜᱮ ᱵᱟᱠᱚ ᱥᱟᱯᱲᱟᱣ᱾ ᱦᱮᱸ, ᱥᱟᱹᱨᱤ᱾ ᱠᱚᱲᱟ ᱠᱚᱫᱚ ᱞᱟᱦᱟ ᱠᱚ ᱥᱟᱯᱲᱟᱣ ᱞᱮᱱᱟ, ᱠᱩᱲᱤ ᱵᱟᱠᱚ ᱥᱟᱯᱲᱟᱣ ᱠᱟᱱᱟ᱾ ᱢᱩᱪᱟᱹᱫ ᱥᱟᱶᱛᱮ ᱡᱟᱨᱟᱭᱮᱱᱟ ᱠᱚ᱾ ᱦᱮᱸ᱾ ᱦᱚᱸ᱾ ᱛᱩᱨᱟᱹᱛ ᱤᱧ ᱜᱚᱲᱚᱧ ᱵᱤᱫ ᱠᱮᱫᱟ ᱟᱨ ᱠᱚ ᱛᱩᱧ ᱡᱚᱥ ᱠᱮᱫᱟ, ᱱᱤᱛ ᱠᱚ ᱮᱱᱮᱡ᱾ ᱟᱪᱪᱷᱟ᱾ ᱱᱚᱝᱠᱟ ᱱᱚᱝᱠᱟ ᱛᱮᱠᱚ ᱛᱤᱱᱟᱹᱜ ᱜᱷᱟᱹᱲᱤᱡ ᱠᱚ ᱮᱱᱮᱡᱼᱟ, ᱚᱱᱟ ᱫᱚ ᱰᱤᱜᱽᱨᱤ ᱜᱮᱭᱟ᱾ ᱦᱟᱹᱨ ᱵᱤᱴᱤ ᱡᱤ ᱛᱮ᱾ ᱛᱟᱭᱱᱚᱢ᱾ ᱧᱤᱫᱟᱹ ᱠᱟᱛᱮ ᱛᱩᱧᱟ ᱟᱨ ᱦᱮᱸ, ᱧᱤᱫᱟᱹ ᱠᱟᱛᱮ ᱫᱚ ᱵᱟᱝ ᱴᱷᱤᱠᱟ᱾ ᱚᱱᱛᱮ ᱫᱚ ᱮᱱᱮᱡ ᱠᱚ ᱞᱟᱜᱟᱣ ᱠᱟᱱᱟ᱾ ᱯᱩᱨᱟᱹ ᱱᱩᱠᱩ ᱮᱠᱫᱚᱢ ᱦᱩᱰᱤᱧ ᱦᱩᱰᱤᱧ ᱱᱟᱪᱚᱱᱤᱭᱟᱹ ᱱᱩᱠᱩ᱾ ᱦᱮᱞᱮᱱ ᱱᱚᱰᱮ ᱜᱟᱭᱮᱵ ᱟᱠᱟᱱ ᱛᱟᱞᱮᱭᱟ, ᱡᱟᱹᱥᱛᱤ ᱮᱱᱮᱡᱚᱜ ᱠᱟᱱᱟ᱾ ᱦᱟᱱᱟᱴᱟᱜ ᱴᱚᱞᱟ ᱥᱮᱫ ᱠᱚ ᱮᱱᱮᱡ ᱪᱟᱞᱟᱜ ᱠᱟᱱᱟ, ᱟᱫᱚ ᱱᱤᱛᱚᱜ ᱚᱲᱟᱜ ᱞᱮ ᱨᱩᱣᱟᱹᱲ ᱠᱟᱱᱟ ᱱᱤᱛᱚᱜ ᱫᱚ᱾ ᱨᱟᱹᱥᱠᱟᱹ ᱠᱟᱱᱟ ᱩᱱᱤ ᱫᱚ, ᱵᱟᱠᱷᱟᱱ ᱚᱸᱰᱮ ᱜᱮ ᱞᱚᱵᱫᱟᱣ ᱠᱚᱜᱼᱟ᱾ ᱨᱩᱣᱟᱹᱲ ᱠᱟᱱᱟᱞᱮ, ᱱᱟᱱᱟ ᱛᱟᱠᱚ ᱠᱚ ᱨᱩᱣᱟᱹᱲ ᱞᱟᱹᱜᱤᱫ, ᱵᱟᱵᱟ ᱟᱨ ᱯᱟᱯᱟ ᱛᱟᱠᱚ ᱠᱚ ᱨᱩᱣᱟᱹᱲᱟ, ᱠᱚᱭᱚᱜ ᱠᱚᱣᱟᱞᱮ ᱱᱤᱛᱚᱜ ᱫᱚ ᱩᱱᱠᱩ᱾ ᱟᱨ ᱱᱟᱛᱮ ᱦᱟᱸᱜ ᱱᱚᱣᱟᱴᱟᱜ ᱟᱞᱮᱭᱟᱜ ᱴᱚᱞᱟ ᱥᱮᱫ ᱦᱟᱸᱜ ᱠᱚ ᱮᱱᱮᱡ ᱟᱹᱜᱩᱭᱟ ᱟᱹᱭᱩᱵ᱾ ᱛᱚ ᱩᱱ ᱥᱚᱢᱚᱭ ᱦᱟᱸᱜ ᱞᱮ ᱮᱱᱮᱡᱟ ᱟᱨᱦᱚᱸ᱾ ᱛᱟᱞᱟ ᱵᱟᱭ ᱩᱰᱩᱝ ᱠᱟᱱᱟ᱾ ᱱᱤᱛᱚᱜ ᱫᱚ ᱠᱚᱭᱚᱜ ᱜᱚᱫ ᱠᱟᱠᱚ ᱞᱟᱹᱜᱤᱫ ᱞᱮ᱾ ᱱᱤᱛᱚᱜ ᱫᱚ ᱩᱰᱩᱝ ᱴᱷᱤᱠ ᱠᱟᱱᱟᱞᱮ ᱡᱚᱛᱚ ᱦᱚᱲ᱾ ᱴᱩᱯᱨᱤ ᱫᱚ ᱵᱟᱢ ᱟᱹᱜᱩ ᱠᱟᱜᱼᱟ? ᱱᱟᱱᱟ ᱡᱟᱹᱱᱩᱢ ᱦᱚᱸ ᱤᱫᱤ ᱛᱚᱨᱟᱭᱮᱫᱟ᱾ ᱟᱫᱚ ᱟᱨᱦᱚᱸ ᱩᱱᱟᱹᱜ ᱢᱮᱱᱟᱜ ᱠᱚ᱾ ᱟᱨᱚ ᱥᱚᱨᱚᱥᱚᱛᱤ ᱯᱩᱡᱟ ᱨᱮᱯᱮ ᱟᱹᱜᱩᱭᱟ, ᱚᱠᱟ ᱠᱷᱚᱱ ᱪᱚ ᱦᱟᱸᱜ ᱮᱠᱫᱚᱢ᱾ ᱟᱹᱰᱤ ᱡᱷᱟᱞ ᱦᱩᱭᱩᱜ ᱠᱟᱱᱟ ᱱᱤᱛᱚᱜ ᱫᱚ᱾ ᱤᱭᱟᱹ ᱩᱛᱟᱹᱨᱚᱜᱼᱟᱭ᱾ ᱢᱟ ᱰᱚᱵᱚᱜ ᱢᱮ ᱡᱚᱞᱫᱤ ᱞᱮᱱᱟ᱾ ᱛᱚ ᱪᱚᱞᱚ, ᱛᱮᱦᱮᱧᱟᱜ ᱵᱞᱚᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾ ᱟᱹᱰᱤ ᱞᱮ ᱦᱮᱞᱮᱱ ᱟᱠᱟᱱ ᱛᱟᱞᱮᱭᱟ᱾ ᱟᱨ ᱠᱷᱟᱹᱞᱤ ᱢᱮᱱᱟ ᱵᱟᱠᱚ ᱵᱷᱤᱰᱤᱭᱳ ᱤᱫᱤᱧᱟ, ᱚᱱᱟᱛᱮ ᱱᱩᱭᱟᱜ ᱚᱱᱟ ᱠᱷᱟᱸᱰᱚ ᱰᱟᱴᱟ ᱜᱮ ᱧᱮᱞ ᱵᱟᱲᱟᱭ ᱛᱟᱭ ᱛᱟᱵᱚᱱ ᱯᱮ᱾ ᱛᱚ ᱪᱚᱞᱚ, ᱛᱚ ᱵᱟᱵᱟᱭ ᱯᱟᱦᱟᱭ ᱪᱟᱞᱟᱜ ᱠᱟᱱᱟ, ᱟᱞᱮ ᱫᱚ ᱜᱟᱯᱟ ᱞᱮ ᱪᱟᱞᱟᱜᱼᱟ᱾ ᱛᱚ ᱢᱟ ᱛᱚᱵᱮ ᱡᱚᱛᱚ ᱠᱚ ᱧᱤᱫᱟᱹ ᱡᱚᱦᱟᱨ ᱟᱨ ᱟᱹᱰᱤ ᱟᱹᱰᱤ ᱥᱟᱨᱦᱟᱣ᱾